ᱟᱹᱰᱤ ᱨᱟᱹᱥᱠᱟᱹ ᱥᱟᱞᱟᱜ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱯᱨᱚᱵᱷᱩᱣᱟᱜ ᱫᱩᱞᱟᱹᱲ ᱟᱨ ᱫᱟᱭᱟ ᱫᱚ ᱛᱤᱱᱟᱹᱜ ᱢᱮᱱᱟᱜᱼᱟ, ᱡᱮ ᱠᱤ ᱛᱮᱦᱮᱧ ᱩᱱᱤ ᱱᱚᱣᱟ ᱟᱹᱛ ᱟᱨ ᱚᱠᱛᱮ ᱮᱢ ᱠᱟᱜ ᱵᱚᱱᱟ᱾ ᱩᱱᱤᱭᱟᱜ ᱠᱟᱛᱷᱟ ᱵᱟᱵᱚᱛ ᱨᱮᱵᱚᱱ ᱜᱟᱯᱟᱞ ᱢᱟᱨᱟᱣ, ᱩᱱᱤᱭᱟᱜ ᱠᱟᱛᱷᱟ ᱥᱮ ᱥᱚᱱᱚᱛ ᱠᱟᱛᱷᱟ ᱥᱮ ᱟᱵᱚᱣᱟᱜ ᱫᱷᱮᱭᱟᱱ ᱠᱚᱵᱚᱱ ᱤᱫᱤ, ᱢᱚᱱᱮ ᱠᱚᱵᱚᱱ ᱜᱟᱰᱟᱣ, ᱟᱨ ᱟᱵᱚᱣᱟᱜ ᱥᱟᱨᱮᱡ ᱡᱤᱭᱚᱱ ᱨᱮ ᱩᱱᱤᱭᱟᱜ ᱠᱟᱛᱷᱟ ᱵᱟᱵᱚᱛ ᱨᱮᱜᱮ ᱵᱚᱱ ᱦᱩᱫᱤᱥ, ᱥᱮ ᱟᱵᱚ ᱦᱚᱛᱮ ᱛᱮ ᱩᱱᱤ ᱤᱥᱥᱚᱨᱟᱜ ᱟᱹᱰᱤ ᱥᱟᱨᱦᱟᱣ ᱦᱩᱭᱩᱜ ᱛᱟᱭ, ᱟᱹᱰᱤ ᱢᱚᱦᱤᱢᱟ ᱟᱨ ᱴᱷᱚᱱᱚᱠ ᱦᱩᱭᱩᱜ ᱛᱟᱭ᱾ ᱱᱚᱝᱠᱟ ᱩᱱᱤ ᱤᱥᱥᱚᱨ ᱫᱚ ᱟᱵᱚ ᱥᱮᱡ ᱠᱷᱚᱱ ᱟᱥᱚᱜ ᱠᱟᱱᱟ᱾ ᱟᱫᱚ ᱟᱵᱚ ᱫᱚᱵᱚᱱ ᱵᱷᱟᱹᱜᱟᱱ ᱜᱮᱭᱟ᱾ ᱛᱮᱦᱮᱧ ᱟᱢ ᱤᱥᱥᱚᱨᱟᱜ ᱠᱟᱛᱷᱟᱢ ᱧᱮᱞ ᱫᱟ, ᱥᱮ ᱥᱚᱢᱚᱭ ᱟᱨ ᱚᱠᱛᱮᱢ ᱧᱟᱢ ᱠᱟᱜᱼᱟ, ᱮᱢ ᱠᱟᱜ ᱟᱢ, ᱤᱥᱥᱚᱨ ᱞᱟᱹᱜᱤᱫ ᱟᱹᱛ ᱟᱨ ᱥᱚᱢᱚᱭᱮᱢ ᱮᱢ ᱠᱟᱜ ᱟᱢ, ᱟᱢᱟᱜ ᱡᱚᱛᱚ ᱠᱟᱢ ᱠᱟᱡᱽ ᱠᱚ ᱵᱟᱹᱜᱤ ᱠᱟᱛᱮ ᱤᱥᱥᱚᱨᱟᱜ ᱠᱟᱛᱷᱟ ᱟᱢᱮᱢ ᱧᱮᱞ ᱫᱟ, ᱤᱥᱥᱚᱨ ᱜᱚᱲᱚ ᱟᱨᱮ ᱵᱷᱚᱨᱟᱢ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱮᱢ ᱧᱮᱞᱮᱫ ᱠᱟᱱ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮᱭᱟᱜ ᱱᱚᱣᱟ ᱵᱷᱤᱰᱤᱭᱳ ᱠᱟᱱᱟ᱾ ᱩᱱᱤᱭᱟᱜ ᱠᱟᱛᱷᱟ ᱠᱚ ᱟᱢᱮᱢ ᱟᱸᱡᱚᱢ ᱫᱟ᱾ ᱟᱫᱚ ᱛᱚᱵᱮ ᱫᱮᱞᱟ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱞᱟᱦᱟ ᱥᱮᱫ ᱵᱚᱱ ᱪᱟᱨᱪᱟᱭᱟ, ᱤᱥᱥᱚᱨᱟᱜ ᱠᱟᱛᱷᱟ ᱵᱟᱵᱚᱛ ᱨᱮᱵᱚᱱ ᱪᱮᱫᱟ᱾ ᱵᱚᱞᱮ ᱛᱮᱦᱮᱧ ᱪᱮᱫ ᱞᱮᱠᱟ ᱢᱟᱹᱥᱤ ᱡᱤᱭᱚᱱ ᱨᱮ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱠᱚ ᱪᱮᱫ ᱞᱮᱠᱟ ᱠᱚ ᱠᱟᱹᱢᱤ ᱫᱟᱲᱮᱭᱟᱜ ᱠᱟᱱᱟ, ᱥᱮ ᱩᱱᱠᱩᱣᱟᱜ ᱡᱤᱭᱚᱱ ᱨᱮ ᱵᱤᱥᱣᱟᱹᱥ ᱠᱚ ᱪᱮᱫ ᱞᱮᱠᱟ ᱢᱮᱱᱟᱜᱼᱟ, ᱩᱱᱠᱩ ᱵᱟᱵᱚᱛ ᱨᱮ ᱥᱮ ᱚᱱᱠᱟᱱ ᱠᱚ ᱵᱟᱵᱚᱛ ᱨᱮ ᱟᱵᱚ ᱵᱚᱱ ᱦᱩᱫᱤᱥ ᱟᱨ ᱵᱚᱱ ᱪᱟᱨᱪᱟᱭᱟ ᱟᱨ ᱵᱚᱱ ᱜᱟᱱᱰᱚᱱᱟ᱾ ᱟᱫᱚ ᱛᱮᱦᱮᱧ ᱟᱹᱰᱤ ᱡᱟᱹᱨᱩᱲᱟᱜ ᱠᱟᱱᱟ᱾ ᱟᱫᱚ ᱛᱚᱵᱮ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱ ᱜᱮᱭᱟ, ᱚᱠᱚᱭ ᱫᱚ ᱩᱱᱤ ᱤᱥᱥᱚᱨ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱥᱚᱱᱚᱛ ᱥᱚᱥᱛᱚᱨ ᱯᱩᱛᱷᱤ ᱨᱮᱭᱟᱜ ᱠᱟᱛᱷᱟ ᱠᱚ ᱩᱱᱠᱩ ᱟᱠᱚᱣᱟᱜ ᱢᱚᱱ ᱚᱱᱛᱚᱨ ᱨᱮᱠᱚ ᱫᱚᱦᱚᱭᱮᱫᱟ, ᱢᱚᱱ ᱚᱱᱛᱚᱨ ᱨᱮᱠᱚ ᱫᱚᱦᱚᱭᱮᱫᱟ, ᱮᱠᱮᱱ ᱩᱱᱠᱩ ᱞᱟᱹᱜᱤᱫ ᱠᱟᱱᱟ᱾ ᱥᱮ ᱟᱯᱱᱟᱨ ᱨᱮᱱ ᱵᱟᱵᱟᱧᱪᱟᱣ ᱢᱮᱱᱛᱮ ᱟᱢᱮᱢ ᱟᱸᱜᱚᱪ ᱠᱟᱫᱮᱭᱟ ᱩᱱᱤ ᱯᱨᱚᱵᱷᱩ, ᱩᱱᱤ ᱯᱨᱚᱵᱷᱩ ᱫᱚ ᱟᱢ ᱟᱯᱱᱟᱨ ᱨᱮᱱ ᱵᱟᱵᱟᱧᱪᱟᱣ ᱢᱮᱱᱛᱮᱢ ᱟᱸᱜᱚᱪ ᱠᱟᱫᱮᱭᱟ, ᱮᱠᱮᱱ ᱩᱱᱠᱩ ᱞᱟᱹᱜᱤᱫ ᱠᱟᱱᱟ᱾ ᱟᱨ ᱱᱚᱣᱟ ᱠᱚ ᱪᱷᱟᱰᱟ ᱠᱷᱚᱡ, ᱱᱚᱣᱟ ᱪᱷᱟᱰᱟ ᱠᱟᱛᱮ ᱟᱢ ᱡᱩᱫᱤᱢ ᱵᱟᱝ ᱠᱟᱱ ᱠᱷᱟᱡ, ᱥᱮ ᱱᱚᱝᱠᱟᱱᱤᱡ ᱡᱩᱫᱤᱢ ᱵᱟᱝ ᱠᱟᱱ ᱠᱷᱟᱡ, ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ᱾ ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱤᱥᱥᱚᱨᱟᱜ ᱫᱩᱞᱟᱹᱲ ᱫᱚ ᱮᱱᱛᱮᱫ ᱡᱚᱛᱚ ᱠᱚ ᱞᱟᱹᱜᱤᱫ ᱠᱟᱱᱟ᱾ ᱩᱱᱤ ᱫᱚ ᱡᱚᱛᱚ ᱢᱤᱫ ᱱᱚᱡᱚᱨ ᱛᱮ ᱧᱮᱞᱮᱫ ᱠᱚ ᱠᱟᱱᱟ᱾ ᱟᱨᱮ ᱚᱣᱟᱨ ᱠᱚ ᱞᱟᱹᱜᱤᱫ, ᱟᱨᱮ ᱟᱹᱭᱩᱨ ᱠᱚ ᱞᱟᱹᱜᱤᱫ, ᱟᱨ ᱩᱱᱠᱩᱣᱟᱜ ᱜᱷᱟᱨᱚᱸᱡᱽ ᱨᱮ, ᱩᱱᱠᱩᱣᱟᱜ ᱡᱤᱭᱚᱱ ᱨᱮ ᱞᱟᱹᱴᱩᱣᱟᱜ ᱮ ᱠᱟᱹᱢᱤᱭᱟ᱾ ᱵᱚᱞᱮ ᱛᱮᱦᱮᱧ ᱱᱚᱣᱟ ᱢᱟᱹᱥᱤ ᱡᱤᱭᱚᱱ ᱨᱮ ᱪᱮᱫ ᱞᱮᱠᱟ ᱡᱤᱭᱚᱱᱮᱢ ᱠᱷᱮᱢᱟᱣ ᱫᱟ ᱟᱢ? ᱪᱮᱫ ᱟᱢᱮᱢ ᱦᱩᱫᱤᱥ ᱫᱟ ᱛᱮᱦᱮᱧ ᱜᱤᱨᱡᱟᱹ ᱪᱟᱞᱟᱜ ᱟᱹᱰᱤ ᱟᱥᱚᱞᱟᱜ ᱠᱟᱱᱟ? ᱛᱮᱦᱮᱧ ᱦᱚᱲ ᱠᱚ ᱴᱷᱮᱡ ᱧᱮᱞ ᱦᱚᱪᱚ ᱟᱹᱰᱤ ᱟᱥᱚᱞᱟᱜ ᱠᱟᱱᱟ? ᱛᱮᱦᱮᱧ ᱱᱚᱣᱟ ᱢᱟᱹᱥᱤ ᱡᱤᱭᱚᱱ ᱨᱮ ᱟᱯᱱᱟᱨᱟᱜ ᱡᱟᱹᱨᱩᱲ ᱠᱚ ᱯᱩᱨᱟᱹᱣ ᱞᱮᱱᱠᱷᱟᱡ ᱜᱮ ᱱᱚᱣᱟ ᱜᱮ ᱟᱥᱚᱞᱟᱜ ᱠᱟᱱᱟ, ᱱᱚᱝᱠᱟ ᱟᱢᱮᱢ ᱦᱩᱫᱤᱥ ᱫᱟ? ᱥᱮ ᱪᱮᱫ ᱞᱮᱠᱟᱱ ᱦᱩᱫᱤᱥᱤᱡ ᱢᱟᱹᱥᱤ ᱵᱚᱭᱦᱟ ᱢᱤᱥᱨᱟ ᱠᱟᱱᱟᱢ ᱟᱢ? ᱱᱚᱜᱼᱚ ᱱᱚᱣᱟ ᱫᱷᱟᱨᱟ ᱨᱮᱭᱟᱜ ᱜᱮ ᱛᱮᱦᱮᱧ ᱟᱵᱚ ᱫᱮᱞᱟ ᱵᱟᱭᱵᱮᱞ ᱠᱷᱚᱡ ᱵᱚᱱ ᱵᱟᱰᱟᱭᱟ᱾ ᱵᱟᱭᱵᱮᱞ ᱨᱮ ᱢᱤᱫᱴᱷᱮᱡ ᱚᱞ ᱟᱠᱟᱱᱟ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱢᱤᱫᱴᱷᱮᱡ ᱵᱚᱱ ᱧᱟᱢ ᱫᱟ, ᱢᱟᱛᱷᱟᱭ ᱵᱟᱹᱜᱤ ᱥᱚᱢᱵᱟᱫ 16 ᱦᱟᱹᱴᱤᱧ ᱟᱨ ᱯᱟᱲᱦᱟᱣ ᱛᱮᱫ ᱫᱚ 24 ᱠᱟᱹᱞᱤ ᱨᱮ, ᱚᱸᱰᱮᱭ ᱢᱮᱱᱫᱟ, ᱡᱟᱦᱟᱸᱭ ᱜᱮ ᱤᱧ ᱯᱟᱸᱡᱟᱭ ᱥᱟᱱᱟᱭᱮᱫᱮᱭᱟ, ᱛᱚᱵᱮ ᱩᱱᱤ ᱫᱚ ᱫᱤᱱᱟᱹᱢ ᱟᱭᱟᱜ ᱠᱨᱩᱥᱮ ᱜᱚᱜᱽ ᱢᱟ᱾ ᱛᱚᱵᱮ ᱱᱚᱣᱟ ᱠᱟᱛᱷᱟ ᱠᱷᱚᱡ ᱪᱮᱫ ᱵᱚᱱ ᱵᱩᱡᱷᱟᱹᱣ ᱫᱟ ᱟᱵᱚ? ᱵᱚᱞᱮ ᱯᱨᱚᱵᱷᱩ ᱛᱤᱦᱤᱧ ᱟᱢᱮᱢ ᱯᱟᱸᱡᱟᱭ ᱠᱷᱟᱡ ᱫᱤᱱᱟᱹᱢ ᱟᱢᱟᱜ ᱠᱨᱩᱥ ᱜᱚᱜᱽ ᱢᱮ᱾ ᱟᱫᱚ ᱢᱤᱫᱴᱮᱡ ᱦᱚᱲᱮ ᱦᱩᱫᱤᱥᱟ, ᱦᱮᱸᱫᱟ ᱦᱚ ᱛᱚᱵᱮ ᱠᱟᱴ ᱨᱮᱭᱟᱜ ᱠᱨᱩᱥ ᱤᱧ ᱵᱮᱱᱟᱣᱟ ᱟᱨᱤᱧ ᱜᱚᱜᱟ, ᱟᱨ ᱜᱚᱴᱟ ᱫᱤᱱᱤᱧ ᱜᱚᱜ ᱠᱟᱜᱼᱟ, ᱥᱟᱨᱟ ᱫᱤᱱᱤᱧ ᱜᱚᱜ ᱠᱟᱜᱼᱟ᱾ ᱚᱱᱟ ᱦᱩᱭᱩᱜ ᱠᱟᱱᱟ ᱢᱚᱛᱞᱚᱵ ᱛᱮᱫ ᱫᱚ᱾ ᱢᱮᱱᱠᱷᱟᱱ ᱚᱱᱟ ᱫᱚ ᱵᱟᱝ ᱠᱟᱱᱟ᱾ ᱱᱚᱣᱟ ᱨᱮᱭᱟᱜ ᱟᱥᱚᱞ ᱢᱚᱛᱞᱚᱵ ᱫᱚ ᱦᱩᱭᱩᱜ ᱠᱟᱱᱟ, ᱯᱨᱚᱵᱷᱩ ᱡᱤᱥᱩ ᱢᱟᱹᱥᱤ ᱛᱤᱦᱤᱧ ᱟᱢᱮᱢ ᱯᱟᱸᱡᱟᱭ ᱠᱷᱟᱡ, ᱯᱨᱚᱵᱷᱩ ᱡᱤᱥᱩ ᱢᱟᱹᱥᱤ ᱯᱟᱸᱡᱟᱭ ᱨᱮᱭᱟᱜ ᱟᱥᱚᱞ ᱢᱤᱱᱤᱝ ᱛᱮᱫ, ᱟᱥᱚᱞ ᱢᱚᱛᱞᱚᱵ ᱛᱮᱫ ᱠᱟᱱᱟ ᱡᱟᱭᱡᱩᱜᱽ ᱡᱤᱭᱚᱱ ᱨᱮᱭᱟᱜ ᱨᱟᱡᱽ ᱛᱮ ᱵᱚᱞᱚᱜ ᱞᱟᱹᱜᱤᱫ᱾ ᱢᱮᱛᱟᱜ ᱢᱮ, ᱥᱤᱨᱢᱟ ᱵᱟᱵᱟᱣᱟᱜ ᱢᱚᱱᱮ ᱡᱚᱝ ᱞᱮᱠᱟ ᱛᱟᱲᱟᱢ ᱠᱟᱛᱮ ᱡᱟᱭᱡᱩᱜᱽ ᱡᱤᱭᱚᱱ ᱨᱮᱭᱟᱜ ᱨᱟᱡᱽ ᱛᱮ ᱵᱚᱞᱚᱜ ᱞᱟᱹᱜᱤᱫ ᱟᱥᱚᱞ ᱛᱮᱫ ᱫᱚ ᱠᱟᱱᱟ᱾ ᱟᱨ ᱚᱱᱟ ᱴᱷᱟᱹᱭ ᱟᱨ ᱚᱱᱟ ᱡᱟᱭᱜᱟ ᱨᱮ ᱵᱚᱞᱚᱜ ᱞᱟᱹᱜᱤᱫ ᱛᱤᱦᱤᱧ ᱟᱢ ᱫᱚ ᱫᱤᱱᱟᱹᱢ ᱫᱤᱱ ᱠᱨᱩᱥ ᱜᱚᱜ ᱦᱩᱭᱩᱜ ᱛᱟᱢᱟ᱾ ᱠᱨᱩᱥ ᱫᱚ ᱪᱮᱫ ᱠᱟᱱᱟ? ᱠᱨᱩᱥ ᱢᱚᱛᱞᱚᱵ ᱜᱮ ᱦᱩᱭᱩᱜ ᱠᱟᱱᱟ, ᱠᱨᱩᱥ ᱨᱮᱭᱟᱜ ᱟᱥᱚᱞ ᱢᱚᱛᱞᱚᱵ ᱛᱮ, ᱢᱤᱱᱤᱝ ᱛᱮᱫ ᱜᱮ ᱦᱩᱭᱩᱜ ᱠᱟᱱᱟ ᱫᱩᱠ ᱟᱨ ᱛᱟᱠᱞᱤᱯ ᱟᱨ ᱠᱚᱥᱴᱚ, ᱦᱟᱨᱚᱱ ᱟᱨ ᱥᱟᱱᱛᱷᱟᱣ ᱟᱨ ᱵᱟᱹᱲᱤᱡ ᱨᱚᱲ ᱟᱨ ᱪᱩᱜᱽᱞᱤ, ᱚᱱᱟ ᱠᱚ ᱥᱟᱦᱟᱣ ᱨᱮᱭᱟᱜ ᱫᱟᱲᱮ᱾ ᱟᱵᱚᱨᱮᱱ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱛᱤᱱᱨᱮ ᱱᱚᱣᱟ ᱫᱷᱟᱹᱨᱛᱤ ᱨᱮ ᱢᱟᱱᱣᱟ ᱨᱩᱯ ᱛᱮᱭ ᱛᱟᱦᱮᱸ ᱠᱟᱱᱟ, ᱩᱱᱤ ᱟᱭᱢᱟ ᱨᱚᱠᱚᱢ ᱛᱮ ᱦᱚᱲ ᱠᱚ ᱥᱟᱱᱛᱷᱟᱣ ᱠᱮᱫᱮᱭᱟ᱾ ᱡᱟᱵᱠᱤ ᱤᱥᱥᱚᱨ ᱨᱮᱱ ᱦᱚᱯᱚᱱ ᱛᱮᱫ ᱮ ᱛᱟᱦᱮᱸ ᱠᱟᱱᱟ, ᱤᱥᱥᱚᱨ ᱟᱡ ᱛᱮᱫ ᱜᱮᱭ ᱛᱟᱦᱮᱸ ᱠᱟᱱᱟ, ᱩᱱᱤ ᱨᱮ ᱡᱚᱛᱚ ᱫᱟᱲᱮ ᱥᱚᱠᱛᱤ ᱛᱟᱦᱮᱸ ᱠᱟᱱᱟ, ᱢᱮᱱᱠᱷᱟᱱ ᱦᱚᱲ ᱠᱚᱠᱚ ᱟᱹᱲᱤᱥ ᱮᱫᱮᱭᱟ, ᱦᱚᱲ ᱠᱚᱠᱚ ᱱᱤᱥᱲᱟᱹᱣ ᱠᱮᱫᱮᱭᱟ, ᱦᱚᱲ ᱠᱚᱠᱚ ᱪᱩᱜᱽᱞᱤᱣ ᱮᱫᱮᱭᱟ, ᱦᱚᱲ ᱠᱚᱠᱚ ᱥᱟᱱᱛᱷᱟᱣ ᱠᱮᱫᱮᱭᱟ, ᱦᱚᱲ ᱠᱚᱠᱚ ᱫᱟᱞ ᱠᱮᱫᱮᱭᱟ, ᱦᱚᱲ ᱠᱚᱠᱚ ᱩᱰᱩᱝ ᱜᱤᱰᱤ ᱠᱮᱫᱮᱭᱟ, ᱦᱚᱲ ᱠᱚ ᱩᱱᱤᱭᱟᱜ ᱠᱤᱪᱨᱤᱡ ᱠᱚ ᱚᱲᱮᱡ ᱠᱮᱫᱮᱭᱟ, ᱩᱱᱤᱭᱟᱜ ᱠᱤᱪᱨᱤᱡ ᱠᱚ ᱚᱲᱮᱡ ᱠᱮᱫ ᱛᱟᱭᱟ, ᱩᱱᱤ ᱠᱚ ᱫᱟᱞ ᱠᱚᱰᱨᱟ ᱠᱮᱫᱮᱭᱟ, ᱩᱱᱤ ᱠᱚ ᱠᱨᱩᱥ ᱠᱮᱫᱮᱭᱟ, ᱩᱱᱤ ᱠᱚ ᱡᱟᱢᱚᱱ ᱛᱟ ᱠᱮᱫᱮᱭᱟ᱾ ᱛᱤᱦᱤᱧ ᱢᱟᱹᱥᱤ ᱡᱤᱭᱚᱱ ᱨᱮ ᱟᱥᱚᱞ ᱢᱚᱛᱞᱚᱵ ᱛᱮᱫ ᱫᱚ ᱱᱚᱣᱟ ᱜᱮ ᱦᱩᱭᱩᱜ ᱠᱟᱱᱟ, ᱟᱢ ᱯᱨᱚᱵᱷᱩ ᱡᱤᱥᱩ ᱢᱟᱹᱥᱤᱢ ᱯᱟᱸᱡᱟᱭᱮᱫᱮ ᱠᱟᱱ ᱠᱷᱟᱡ, ᱢᱤᱫᱴᱮᱡ ᱢᱟᱹᱥᱤ ᱵᱚᱭᱦᱟ ᱢᱤᱥᱨᱟᱢ ᱟᱢᱮᱢ ᱧᱩᱢᱩᱜᱚᱜ ᱠᱟᱱᱟ, ᱢᱤᱫᱴᱮᱡ ᱤᱥᱟᱹᱭ ᱦᱚᱲᱮᱢ ᱧᱩᱢᱩᱜᱚᱜ ᱠᱟᱱᱟ, ᱛᱚᱵᱮ ᱫᱤᱱᱟᱹᱢ ᱫᱤᱱ ᱱᱚᱣᱟ ᱠᱚ ᱫᱩᱠ ᱛᱟᱠᱞᱤᱯ ᱥᱟᱦᱟᱣ ᱞᱟᱹᱜᱤᱫ ᱟᱢ ᱥᱟᱯᱲᱟᱣ ᱠᱚᱜ ᱢᱮ᱾ ᱢᱩᱪᱟᱹᱫ ᱨᱮ ᱟᱢᱟᱜ ᱡᱤᱭᱚᱱ ᱨᱮ ᱡᱤᱛᱟᱹᱣ ᱛᱮᱫ ᱢᱮᱱᱟᱜᱼᱟ᱾ ᱤᱥᱥᱚᱨ ᱟᱢᱮ ᱡᱤᱛᱟᱹᱣ ᱦᱚᱪᱚ ᱢᱮᱭᱟ᱾ ᱪᱮᱫᱟᱜ ᱛᱮ ᱯᱨᱚᱵᱷᱩ ᱡᱤᱥᱩ ᱢᱟᱹᱥᱤ ᱟᱡ ᱛᱮ ᱡᱤᱛᱟᱹᱣ ᱮ ᱧᱟᱢ ᱠᱮᱫᱟ, ᱩᱱᱤ ᱜᱩᱡᱩᱜ ᱠᱷᱚᱡ ᱡᱤᱛᱟᱹᱣ ᱮ ᱧᱟᱢ ᱠᱮᱫᱟ᱾ ᱩᱱᱤ ᱵᱟᱹᱭᱨᱤ ᱥᱚᱭᱛᱟᱱ, ᱚᱠᱚᱭ ᱫᱚᱭ ᱵᱤᱰᱟᱹᱣ ᱫᱮ ᱛᱟᱦᱮᱸᱡ, ᱚᱠᱚᱭ ᱫᱚᱭ ᱥᱟᱱᱛᱷᱟᱣ ᱫᱮ ᱛᱟᱦᱮᱸᱡ, ᱚᱠᱚᱭ ᱫᱚ ᱩᱱᱤ ᱞᱟᱹᱜᱤᱫ ᱵᱟᱹᱲᱤᱡᱟᱜ ᱨᱚᱲᱮᱫ ᱠᱟᱱ ᱛᱟᱦᱮᱸᱧᱟ, ᱵᱟᱹᱲᱤᱡᱟᱜ ᱠᱟᱹᱢᱤ ᱦᱚᱪᱚ ᱞᱟᱹᱜᱤᱫ ᱮ ᱞᱟᱹᱭᱮᱫ ᱠᱟᱱ ᱛᱟᱦᱮᱸᱧᱟ, ᱩᱱᱤ ᱩᱥᱠᱟᱣ ᱫᱮ ᱠᱟᱱ ᱛᱟᱦᱮᱸᱧᱟ, ᱩᱱᱤ ᱫᱚᱭ ᱦᱟᱨᱟᱣᱱᱟ᱾ ᱟᱢᱟᱜ ᱡᱤᱭᱚᱱ ᱨᱮᱦᱚᱸ ᱥᱚᱭᱛᱟᱱ ᱫᱚᱭ ᱞᱮᱴᱮᱡ ᱦᱚᱪᱚᱜᱼᱟ᱾ ᱚᱱᱟ ᱤᱭᱟᱹᱛᱮ ᱫᱤᱱᱟᱹᱢ ᱫᱤᱱ ᱟᱢᱟᱜ ᱫᱩᱠ, ᱛᱟᱠᱞᱤᱯ, ᱦᱟᱨᱚᱱ, ᱠᱚᱥᱴᱚ ᱠᱚ ᱥᱟᱦᱟᱣ ᱞᱟᱹᱜᱤᱫ ᱟᱢ ᱥᱟᱯᱲᱟᱜ ᱢᱮ, ᱛᱚᱵᱮ ᱟᱢ ᱫᱚ ᱠᱨᱩᱥ ᱮᱢ ᱜᱚᱜ ᱫᱟ᱾ ᱟᱫᱚ ᱛᱤᱦᱤᱧ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ, ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚᱠᱚ ᱦᱩᱫᱤᱥ ᱫᱟ, ᱛᱤᱦᱤᱧ ᱫᱚ ᱥᱟᱯᱷᱟ ᱥᱟᱹᱯᱷᱤ ᱠᱤᱪᱨᱤᱡ ᱦᱚᱨᱚᱜ ᱞᱮᱠᱷᱟᱡ ᱜᱮ ᱢᱤᱫᱴᱮᱡ ᱤᱥᱟᱹᱭ ᱦᱚᱲᱮᱢ ᱞᱮᱠᱷᱟᱜ ᱠᱟᱱᱟ᱾ ᱛᱤᱦᱤᱧ ᱫᱚ ᱟᱹᱰᱤ ᱰᱷᱮᱨᱮᱢ ᱫᱟᱱ ᱞᱮᱠᱷᱟᱡ ᱜᱮ ᱤᱥᱟᱹᱭ ᱦᱚᱲᱮᱢ ᱞᱮᱠᱷᱟᱜ ᱠᱟᱱᱟ᱾ ᱛᱤᱦᱤᱧ ᱫᱚ ᱦᱚᱲ ᱠᱚ ᱥᱟᱢᱟᱝ ᱨᱮ ᱟᱹᱰᱤ ᱰᱷᱮᱨᱮ, ᱟᱹᱰᱤ ᱡᱳᱨ ᱡᱳᱨ ᱛᱮᱢ ᱠᱚᱭ ᱡᱚᱝ ᱞᱮᱠᱷᱟᱡ ᱜᱮ, ᱨᱟᱜ ᱠᱟᱛᱮᱢ ᱠᱚᱭ ᱡᱚᱝ ᱞᱮᱠᱷᱟᱡ ᱜᱮ ᱢᱤᱫᱴᱮᱡ ᱤᱥᱟᱹᱭ ᱦᱚᱲᱮᱢ ᱞᱮᱠᱷᱟᱜ ᱠᱟᱱᱟ, ᱫᱷᱚᱨᱚᱢ ᱦᱚᱲᱮᱢ ᱞᱮᱠᱷᱟᱜ ᱠᱟᱱᱟ᱾ ᱟᱴᱷᱣᱟᱨ ᱫᱤᱱ, ᱨᱚᱵᱤᱵᱟᱨ ᱫᱤᱱ, ᱡᱤᱨᱟᱹ ᱢᱟᱦᱟ ᱫᱤᱱ ᱜᱤᱨᱡᱟᱹ ᱛᱮ ᱪᱟᱞᱟᱣ ᱞᱮᱱ ᱠᱷᱟᱡ ᱜᱮ ᱢᱤᱫᱴᱮᱱ ᱫᱷᱚᱨᱚᱢ ᱦᱚᱲᱮᱢ ᱞᱮᱠᱷᱟᱜ ᱠᱟᱱᱟ, ᱤᱥᱟᱹᱭ ᱦᱚᱲᱮᱢ ᱞᱮᱠᱷᱟᱜ ᱠᱟᱱᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱝᱠᱟ ᱫᱚ ᱵᱟᱝ ᱠᱟᱱᱟ᱾ ᱱᱚᱝᱠᱟᱱᱟᱜ ᱦᱩᱫᱤᱥ ᱠᱚᱨᱮ, ᱱᱚᱝᱠᱟᱱᱟᱜ ᱜᱟᱸᱰᱚᱱ ᱠᱚᱨᱮ, ᱱᱚᱝᱠᱟᱱᱟᱜ ᱡᱩᱫᱤ ᱵᱤᱥᱣᱟᱹᱥ ᱨᱮ ᱡᱟᱢᱟᱲ ᱠᱟᱱ ᱠᱷᱟᱡ, ᱱᱚᱝᱠᱟᱱᱟᱜ ᱨᱮ ᱡᱩᱫᱤᱢ ᱟᱸᱫᱷᱟᱣ ᱠᱟᱱ ᱠᱷᱟᱡ, ᱟᱢ ᱫᱚ ᱟᱹᱰᱤ ᱵᱷᱩᱞ ᱪᱩᱠ ᱨᱮ ᱢᱮᱱᱟᱢᱟ᱾ ᱛᱮᱦᱮᱧ ᱜᱮ ᱢᱚᱱ ᱯᱷᱮᱨᱟᱣ ᱛᱟᱢ᱾ ᱤᱥᱥᱚᱨᱟᱜ ᱱᱚᱣᱟ ᱠᱟᱛᱷᱟ, ᱱᱚᱣᱟ ᱠᱟᱛᱷᱟ ᱞᱟᱹᱭ ᱦᱟᱹᱴᱤᱧ ᱥᱮᱫ ᱞᱮᱠᱟᱛᱮ ᱟᱢᱟᱜ ᱢᱚᱱ ᱠᱚ ᱛᱮᱦᱮᱧ ᱟᱹᱪᱩᱨ ᱛᱟᱢ ᱟᱨ ᱤᱥᱥᱚᱨ ᱞᱟᱹᱜᱤᱫ ᱢᱤᱫᱴᱮᱡ ᱢᱚᱡᱟᱜ ᱦᱩᱫᱤᱥ ᱢᱮ᱾ ᱯᱨᱚᱵᱷᱩ ᱛᱟᱭᱱᱚᱢ ᱛᱮ ᱛᱮᱦᱮᱧ ᱟᱢ ᱪᱟᱞᱟᱜ ᱥᱟᱱᱟᱭᱮᱫ ᱢᱮ ᱠᱷᱟᱡ, ᱫᱤᱱᱟᱹᱢ ᱫᱤᱱ ᱟᱢᱟᱜ ᱠᱨᱩᱥ ᱜᱚᱜ ᱢᱮ᱾ ᱟᱫᱚ ᱟᱹᱰᱤ ᱟᱭᱢᱟ ᱩᱛᱟᱹᱨ ᱠᱚ ᱢᱮᱱᱫᱟ, "ᱦᱮᱸᱫᱟ ᱢᱟᱦᱟᱥᱚᱭ, ᱟᱞᱮ ᱫᱚ ᱡᱚᱢ ᱵᱟᱝ ᱠᱩᱞᱟᱹᱜ ᱠᱟᱱ ᱛᱟᱞᱮᱭᱟ, ᱦᱮᱸᱫᱟ ᱢᱟᱦᱟᱥᱚᱭ, ᱚᱲᱟᱜ ᱢᱟ ᱨᱟᱹᱯᱩᱫᱚᱜ ᱠᱟᱱ ᱛᱟᱞᱮ, ᱦᱮᱸᱫᱟ ᱢᱟᱦᱟᱥᱚᱭ, ᱜᱤᱫᱽᱨᱟᱹ ᱢᱟ ᱵᱟᱹᱧ ᱯᱟᱲᱦᱟᱣ ᱦᱚᱪᱚ ᱫᱟᱲᱮᱭᱟᱠᱚ, ᱦᱮᱸᱫᱟ ᱢᱟᱦᱟᱥᱚᱭ, ᱱᱤᱭᱟᱹ ᱵᱟᱲᱟ ᱫᱤᱱ ᱨᱮᱢᱟ ᱠᱤᱪᱨᱤᱡ ᱠᱚ ᱵᱟᱞᱮ ᱦᱟᱛᱟᱣ ᱫᱟᱲᱮᱭᱟᱜᱼᱟ᱾" ᱢᱮᱱᱠᱷᱟᱡ ᱱᱚᱣᱟ ᱠᱚᱫᱚ ᱫᱷᱟᱹᱨᱛᱤ ᱨᱮᱭᱟᱜ ᱦᱩᱫᱤᱥ ᱠᱚ ᱠᱟᱱᱟ᱾ ᱴᱷᱤᱠ ᱜᱮᱭᱟ, ᱚᱱᱟ ᱠᱚᱦᱚᱸ ᱡᱟᱹᱨᱩᱲᱟᱜ ᱠᱟᱱᱟ, ᱢᱮᱱᱠᱷᱟᱡ ᱯᱨᱚᱵᱷᱩ ᱠᱷᱚᱡ ᱵᱟᱹᱲᱛᱤ ᱫᱚ ᱚᱱᱟ ᱫᱚ ᱵᱟᱝ᱾ ᱟᱫᱚ ᱛᱤᱦᱤᱧ ᱟᱹᱰᱤ ᱰᱷᱮᱨ ᱚᱱᱠᱟ ᱦᱩᱫᱤᱥ ᱨᱮ ᱢᱮᱱᱟᱜ ᱠᱚᱣᱟ᱾ ᱢᱮᱱᱠᱷᱟᱡ ᱛᱤᱦᱤᱧ ᱨᱮᱭᱟᱜ ᱟᱥᱚᱞ ᱠᱩᱠᱞᱤ ᱛᱮᱫ ᱫᱚ ᱱᱚᱣᱟ ᱫᱚ ᱵᱟᱝ ᱠᱟᱱᱟ, ᱟᱢ ᱫᱚ ᱜᱤᱨᱡᱟᱹᱢ ᱪᱟᱞᱟᱜ ᱠᱟᱱᱟ ᱥᱮ ᱵᱟᱝ, ᱟᱢ ᱫᱚ ᱵᱟᱭᱵᱮᱞ ᱮᱢ ᱫᱚᱦᱚᱭᱮᱫᱟ ᱥᱮ ᱵᱟᱝ, ᱢᱮᱱᱠᱷᱟᱱ ᱟᱥᱚᱞ ᱢᱚᱛᱞᱚᱵ ᱥᱮ ᱟᱥᱚᱞ ᱠᱩᱠᱞᱤ ᱛᱮᱫ ᱫᱚ ᱛᱤᱦᱤᱧ ᱱᱚᱣᱟ ᱠᱟᱱᱟ, ᱛᱤᱱᱨᱮ ᱟᱢ ᱟᱢ ᱢᱚᱛᱚᱡ ᱮᱢ ᱛᱟᱦᱮᱱ ᱠᱟᱱᱟ, ᱚᱠᱚᱭ ᱦᱚᱸ ᱵᱟᱠᱚ ᱧᱮᱞᱮᱫ ᱢᱮ ᱠᱟᱱᱟ, ᱩᱱ ᱡᱚᱠᱷᱮᱡ ᱟᱢ ᱵᱷᱤᱛᱨᱤ ᱨᱮ ᱥᱮ ᱟᱢᱟᱜ ᱵᱷᱤᱛᱨᱤ ᱨᱮ ᱥᱮ ᱟᱢᱟᱜ ᱢᱚᱱ ᱚᱱᱛᱚᱨ ᱨᱮ ᱚᱠᱚᱭᱮ ᱛᱟᱦᱮᱱ ᱠᱟᱱᱟ, ᱯᱨᱚᱵᱷᱩ ᱡᱤᱥᱩ ᱢᱟᱹᱥᱤ ᱥᱮ ᱥᱚᱭᱛᱟᱱᱮ ᱛᱟᱦᱮᱱ ᱠᱟᱱᱟ? ᱱᱚᱜᱼᱚ ᱱᱚᱣᱟ ᱠᱟᱱᱟ ᱟᱥᱚᱞ ᱢᱚᱛᱞᱚᱵ ᱛᱮᱫ ᱫᱚ᱾ ᱢᱤᱫ ᱦᱚᱲᱮ ᱢᱮᱱᱫᱟ, "ᱤᱧ ᱜᱤᱨᱡᱟᱹ ᱡᱟᱣ ᱟᱴᱷᱣᱟᱨ ᱤᱧ ᱪᱟᱞᱟᱜᱼᱟ, ᱡᱟᱣ ᱨᱚᱵᱤᱵᱟᱨ ᱤᱧ ᱜᱤᱨᱡᱟᱹ ᱤᱧ ᱪᱟᱞᱟᱜ ᱠᱟᱱᱟ, ᱰᱷᱮᱨ ᱰᱷᱮᱨᱤᱧ ᱫᱟᱱ ᱫᱟ, ᱟᱹᱰᱤ ᱥᱟᱯᱷᱟ ᱥᱟᱹᱯᱷᱤᱧ ᱪᱟᱞᱟᱜ ᱠᱟᱱᱟ", ᱢᱮᱱᱠᱷᱟᱱ ᱱᱚᱣᱟ ᱫᱚ ᱟᱥᱚᱞ ᱛᱮᱫ ᱫᱚ ᱵᱟᱝ ᱠᱟᱱᱟ᱾ ᱢᱤᱫ ᱦᱚᱲᱮ ᱢᱮᱱᱫᱟ, "ᱤᱧ ᱫᱚ ᱵᱟᱭᱵᱮᱞ ᱤᱧ ᱫᱚᱦᱚᱭᱫᱟ, ᱤᱧ ᱴᱷᱮᱡ ᱫᱚ ᱵᱟᱭᱵᱮᱞ ᱢᱮᱱᱟᱜᱼᱟ", ᱢᱮᱱᱠᱷᱟᱱ ᱯᱟᱲᱦᱟᱣ ᱫᱚ ᱵᱟᱭ ᱯᱟᱲᱦᱟᱣᱟ᱾ ᱠᱷᱟᱱ ᱤᱧ ᱫᱚ ᱜᱤᱨᱡᱟᱹᱧ ᱪᱟᱞᱟᱜ ᱠᱟᱱᱟ ᱡᱟᱣ ᱟᱴᱷᱣᱟᱨ, ᱢᱮᱱᱠᱷᱟᱱ ᱚᱱᱟ ᱵᱟᱭᱵᱮᱞ ᱨᱮᱭᱟᱜ ᱠᱟᱛᱷᱟ ᱠᱚ ᱢᱚᱱ ᱚᱱᱛᱚᱨ ᱨᱮ ᱵᱟᱹᱱᱩᱜ ᱛᱟᱭᱟ᱾ ᱚᱸᱰᱮ ᱪᱮᱫ ᱞᱟᱹᱭᱟᱹᱜᱚᱜ ᱠᱟᱱᱟ, ᱯᱟᱥᱴᱚᱨ ᱦᱚᱛᱮᱛᱮ, ᱟᱹᱭᱩᱨ ᱠᱚ ᱦᱚᱛᱮᱛᱮ ᱪᱮᱫ ᱞᱟᱹᱭᱟᱹᱜᱚᱜ ᱠᱟᱱᱟ, ᱚᱱᱟ ᱠᱚᱫᱚ ᱢᱚᱱ ᱚᱱᱛᱚᱨ ᱨᱮ ᱵᱟᱭ ᱫᱚᱦᱚᱭᱫᱟ᱾ ᱚᱱᱟ ᱫᱚ ᱟᱥᱚᱞ ᱛᱮᱫ ᱫᱚ ᱵᱟᱝ ᱠᱟᱱᱟ᱾ ᱢᱮᱱᱠᱷᱟᱱ ᱛᱤᱦᱤᱧ ᱟᱥᱚᱞ ᱛᱮᱫ ᱫᱚ ᱠᱟᱱᱟ, ᱟᱢ ᱢᱚᱛᱚᱡ ᱮᱢ ᱛᱟᱦᱮᱱ ᱠᱟᱱᱟ, ᱚᱠᱚᱭ ᱦᱚᱸ ᱵᱟᱠᱚ ᱧᱮᱞᱮᱫ ᱢᱮ ᱠᱟᱱᱟ᱾ ᱩᱱ ᱡᱚᱠᱷᱮᱡ ᱟᱢ ᱵᱷᱤᱛᱨᱤ ᱨᱮ ᱚᱠᱚᱭᱟᱜ ᱦᱩᱫᱤᱥ ᱛᱟᱦᱮᱱ ᱠᱟᱱᱟ, ᱚᱠᱚᱭ ᱵᱟᱨᱮᱛᱮ ᱟᱢᱮᱢ ᱦᱩᱫᱤᱥ ᱫᱟ, ᱟᱢᱟᱜ ᱢᱚᱱ ᱚᱱᱛᱚᱨ ᱨᱮ ᱚᱠᱚᱭ ᱨᱟᱡᱽ ᱠᱚᱜ ᱠᱟᱱᱟ, ᱡᱤᱥᱩ ᱢᱟᱹᱥᱤ ᱥᱮ ᱥᱚᱭᱛᱟᱱ? ᱛᱤᱦᱤᱧ ᱱᱚᱣᱟ ᱠᱟᱱᱟ ᱟᱥᱚᱞᱟᱜ ᱛᱮᱫ ᱫᱚ᱾ ᱡᱩᱫᱤ ᱥᱚᱭᱛᱟᱱᱮ ᱨᱟᱡᱚᱜ ᱠᱟᱱ ᱠᱷᱟᱡ, ᱟᱢ ᱫᱚ ᱟᱢᱟᱜ ᱫᱷᱚᱨᱚᱢ ᱛᱮᱫ ᱫᱚ, ᱥᱮ ᱪᱤᱞᱤ ᱤᱥᱟᱹᱭ ᱠᱟᱱᱟᱢ, ᱪᱤᱞᱤ ᱠᱷᱨᱤᱥᱴᱟᱱ ᱠᱟᱱᱟᱢ, ᱚᱱᱟ ᱛᱮᱫ ᱫᱚ ᱡᱚᱛᱚ ᱵᱮᱠᱟᱨ ᱜᱮᱛᱟᱢᱟ᱾ ᱥᱟᱯᱷᱟ ᱠᱤᱪᱨᱤᱡ ᱮᱢ ᱦᱚᱨᱚᱜ ᱫᱟ, ᱵᱟᱭᱵᱮᱞ ᱮᱢ ᱫᱚᱦᱚ ᱠᱟᱜᱼᱟ, ᱡᱚᱛᱚ ᱵᱮᱠᱟᱨ ᱜᱮᱛᱟᱢᱟ᱾ ᱟᱭᱢᱟ ᱟᱭᱢᱟ ᱫᱟᱱᱮᱢ ᱮᱢ ᱫᱟ, ᱜᱟᱹᱰᱤ ᱛᱮ ᱜᱤᱨᱡᱟᱹᱢ ᱪᱟᱞᱟᱜ ᱠᱟᱱᱟ, ᱡᱚᱛᱚ ᱵᱮᱠᱟᱨ ᱜᱮᱛᱟᱢᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱡᱩᱫᱤ ᱩᱱ ᱚᱠᱛᱮ ᱨᱮ ᱟᱢ ᱵᱷᱤᱛᱨᱤ ᱨᱮ ᱨᱟᱡᱽ ᱠᱟᱱ, ᱛᱤᱱᱨᱮ ᱚᱠᱚᱭ ᱦᱚᱸ ᱵᱟᱠᱚ ᱧᱮᱞᱮᱫ ᱢᱮ, ᱛᱚᱵᱮ ᱵᱟᱰᱟᱭ ᱠᱟᱜ ᱢᱮ, ᱟᱢ ᱫᱚ ᱫᱷᱚᱨᱚᱢ ᱨᱮᱢ ᱥᱟᱵ ᱩᱨᱤᱡ ᱠᱟᱱᱟ ᱟᱨ ᱟᱢ ᱛᱩᱞᱩᱡ ᱯᱨᱚᱵᱷᱩ ᱢᱮᱱᱟᱭᱟ᱾ ᱟᱨ ᱟᱢᱟᱜ ᱡᱤᱭᱚᱱ ᱨᱮ ᱢᱟᱨᱟᱝ ᱢᱟᱨᱟᱝ ᱮ ᱠᱟᱹᱢᱤᱭᱟ᱾ ᱚᱱᱟ ᱫᱩᱠ ᱛᱟᱠᱞᱤᱯ ᱠᱚᱫᱚ ᱯᱟᱨᱚᱢ ᱜᱚᱫᱚᱜᱼᱟ ᱟᱨ ᱟᱢᱟᱜ ᱡᱤᱭᱚᱱ ᱨᱮ ᱦᱟᱦᱟᱲᱟ ᱠᱟᱹᱢᱤ ᱥᱚᱫᱚᱨᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱠᱟᱛᱷᱟ ᱛᱮ ᱵᱚᱱ ᱪᱮᱫ ᱫᱟ, ᱛᱟᱭᱱᱚᱢ ᱛᱮᱵᱚᱱ ᱛᱟᱲᱟᱢ ᱠᱷᱟᱡ ᱛᱮᱦᱮᱧ, ᱥᱮ ᱯᱨᱚᱵᱷᱩ ᱛᱟᱭᱱᱚᱢ ᱛᱮ ᱟᱢᱮᱢ ᱛᱟᱲᱟᱢ ᱠᱷᱟᱡ, ᱟᱢᱟᱜ ᱠᱨᱩᱥ ᱠᱚᱫᱚ ᱜᱚᱜ ᱦᱩᱭᱩᱜ ᱛᱟᱢᱟ, ᱢᱮᱛᱟᱜ ᱢᱮ ᱫᱩᱠ ᱛᱟᱠᱞᱤᱯ ᱠᱚ ᱡᱚᱛᱚ ᱥᱟᱦᱟᱣ ᱦᱩᱭᱩᱜ ᱛᱟᱢᱟ᱾ ᱟᱨ ᱛᱤᱦᱤᱧ ᱟᱢ ᱢᱚᱛᱚᱡ ᱮᱢ ᱛᱟᱦᱮᱱ ᱠᱟᱱᱟ, ᱩᱱ ᱡᱚᱠᱷᱚᱡ ᱨᱮ ᱯᱨᱚᱵᱷᱩ ᱡᱤᱥᱩ ᱢᱟᱹᱥᱤ ᱟᱢ ᱵᱷᱤᱛᱤᱨ ᱨᱮ ᱦᱩᱭᱩᱜ ᱡᱟᱹᱨᱩᱲ ᱠᱟᱱᱟ᱾ ᱱᱚᱣᱟ ᱠᱟᱛᱷᱟ ᱮᱠᱫᱚᱢ ᱥᱟᱵ ᱩᱨᱤᱡ ᱠᱟᱜ ᱢᱮ, ᱦᱩᱫᱤᱥ ᱫᱚᱦᱚ ᱠᱟᱜ ᱢᱮ, ᱡᱤᱥᱩ ᱢᱟᱹᱥᱤ ᱟᱢ ᱨᱮ ᱦᱩᱭᱩᱜ ᱡᱟᱹᱨᱩᱲ ᱠᱟᱱᱟ᱾ ᱟᱨ ᱵᱟᱠᱷᱟᱱ ᱟᱹᱰᱤ ᱠᱚ ᱦᱩᱫᱤᱥᱟ, "ᱦᱟᱹ, ᱤᱧ ᱢᱚᱛᱚᱡ ᱜᱤᱭᱟᱹᱧ, ᱦᱟᱯᱮᱢ ᱦᱟᱱᱟ ᱵᱟᱵᱚᱫ ᱛᱮᱧ ᱦᱩᱫᱤᱥᱟ, ᱦᱟᱯᱮᱢ ᱦᱟᱱᱟᱴᱟᱜ ᱠᱟᱹᱢᱤ ᱵᱟᱵᱚᱫ ᱨᱮᱧ ᱦᱩᱫᱤᱥᱟ, ᱦᱟᱸᱰᱮ ᱴᱟᱠᱟ ᱯᱚᱭᱥᱟ ᱵᱟᱵᱚᱫ ᱨᱮᱧ ᱦᱩᱫᱤᱥᱟ, ᱚᱲᱟᱜ ᱫᱩᱣᱟᱹᱨ ᱵᱟᱵᱚᱫ ᱨᱮᱧ ᱦᱩᱫᱤᱥᱟ, ᱤᱧᱟᱹᱜ ᱜᱷᱟᱨᱚᱸᱡᱽ ᱵᱟᱵᱚᱫ ᱨᱮᱧ ᱦᱩᱫᱤᱥᱟ᱾" ᱡᱤᱥᱩ ᱢᱟᱹᱥᱤ ᱟᱢ ᱨᱮ ᱦᱩᱭᱩᱜ ᱡᱟᱹᱨᱩᱲ ᱠᱟᱱᱟ᱾ ᱯᱨᱚᱵᱷᱩ ᱴᱷᱮᱡ ᱠᱷᱚᱡ ᱱᱮᱦᱚᱨ ᱠᱟᱛᱮᱡ ᱜᱮ ᱟᱢᱟᱜ ᱜᱷᱟᱨᱚᱸᱡᱽ ᱨᱮᱭᱟᱜ ᱠᱟᱹᱢᱤ ᱠᱚ ᱯᱩᱨᱟᱹᱜ ᱢᱟ᱾ ᱯᱨᱚᱵᱷᱩ ᱴᱷᱮᱡ ᱠᱷᱚᱡ ᱱᱮᱦᱚᱨ ᱠᱟᱛᱮᱡ ᱜᱮ ᱟᱢᱨᱮᱱ ᱜᱤᱫᱽᱨᱟᱹ ᱠᱚᱠᱚ ᱯᱟᱲᱦᱟᱣ ᱯᱩᱨᱟᱹᱣ ᱢᱟ᱾ ᱯᱨᱚᱵᱷᱩ ᱴᱷᱮᱡ ᱠᱷᱚᱡ ᱱᱮᱦᱚᱨ ᱠᱟᱛᱮᱡ ᱜᱮ ᱟᱢᱟᱜ ᱜᱷᱟᱨᱚᱸᱡᱽ ᱨᱮᱭᱟᱜ ᱡᱚᱢ ᱠᱚ ᱯᱩᱨᱟᱹᱜ ᱢᱟ᱾ ᱯᱨᱚᱵᱷᱩ ᱴᱷᱮᱡ ᱠᱷᱚᱡ ᱱᱮᱦᱚᱨ ᱠᱟᱛᱮᱡ ᱜᱮ ᱟᱯᱮᱭᱟᱜ ᱜᱷᱟᱨᱚᱸᱡᱽ ᱞᱟᱹᱜᱤᱫ ᱠᱤᱪᱨᱤᱡ ᱠᱷᱟᱹᱰᱩᱣᱟᱹᱜ ᱯᱩᱨᱟᱹᱜ ᱢᱟ᱾ ᱱᱚᱣᱟ ᱟᱥᱚᱞ ᱯᱨᱟᱛᱷᱚᱢᱤᱠᱛᱟ ᱮᱢᱚᱜ ᱢᱮ, ᱱᱚᱣᱟ ᱟᱥᱚᱞ ᱫᱩᱨᱡᱟ ᱛᱤᱦᱤᱧ ᱟᱢ ᱮᱢᱚᱜ ᱢᱮ, ᱱᱚᱣᱟ ᱥᱛᱷᱟᱱ ᱫᱚ ᱛᱤᱦᱤᱧ ᱟᱢ ᱮᱢᱚᱜ ᱢᱮ᱾ ᱱᱚᱝᱠᱟ ᱡᱩᱫᱤᱢ ᱪᱤᱠᱟᱭᱮᱫ ᱠᱟᱱ ᱠᱷᱟᱡ, ᱤᱥᱥᱚᱨᱟᱜ ᱫᱩᱞᱟᱹᱲ ᱟᱢᱟᱜ ᱡᱤᱭᱚᱱ ᱨᱮ ᱛᱟᱦᱮᱱᱟ ᱟᱨ ᱟᱢᱮ ᱜᱚᱲᱚ ᱟᱢᱟ, ᱟᱢᱮ ᱵᱷᱚᱨ ᱟᱢᱟ ᱟᱨ ᱟᱢ ᱫᱚᱢ ᱞᱟᱦᱟ ᱤᱫᱤᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱤᱦᱤᱧ ᱟᱢᱮᱢ ᱵᱟᱰᱟᱭ ᱠᱟᱜᱼᱟ ᱵᱚᱞᱮ ᱛᱤᱦᱤᱧ ᱯᱨᱚᱵᱷᱩ ᱛᱟᱭᱱᱚᱢ ᱛᱮ ᱪᱮᱫ ᱞᱮᱠᱟ ᱛᱟᱲᱟᱢ ᱦᱩᱭᱩᱜᱼᱟ ᱟᱨ ᱛᱤᱦᱤᱧ ᱟᱢ ᱮᱠᱞᱟ ᱥᱚᱢᱚᱭ ᱨᱮ ᱪᱮᱫ ᱞᱮᱠᱟ ᱚᱠᱚᱭᱴᱟᱜ ᱮ ᱨᱟᱡᱽ ᱠᱚᱜᱼᱟ, ᱱᱚᱣᱟ ᱵᱟᱵᱚᱛ ᱨᱮ ᱦᱩᱫᱤᱥ ᱠᱟᱛᱮ ᱥᱮ ᱱᱚᱣᱟ ᱟᱸᱡᱚᱢ ᱠᱟᱛᱮ ᱟᱹᱰᱤ ᱢᱚᱡᱽ ᱟᱢᱮᱢ ᱵᱟᱰᱟᱭ ᱠᱟᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱵᱟᱰᱟᱭ ᱦᱚᱪᱚ ᱵᱚᱱᱟᱹᱧ, ᱥᱩᱨ ᱥᱟᱺᱜᱤᱧ ᱠᱷᱚᱱ ᱟᱹᱰᱤ ᱟᱭᱢᱟ ᱩᱛᱟᱹᱨ ᱟᱯᱮ ᱵᱚᱭᱦᱟ ᱢᱤᱥᱨᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱯᱮᱭᱟᱜ ᱜᱷᱟᱨᱚᱸᱡᱽ ᱨᱮᱭᱟᱜ ᱫᱩᱠ ᱛᱟᱠᱞᱤᱯ ᱠᱚ, ᱠᱚᱥᱴᱚ ᱠᱚ ᱯᱮ ᱵᱟᱰᱟᱭ ᱦᱚᱪᱚ ᱟᱠᱟᱫ ᱞᱮᱭᱟ ᱟᱨ ᱯᱮ ᱨᱮᱡᱤᱥᱴᱨᱮᱥᱚᱱ ᱠᱟᱱᱟ ᱟᱨ ᱟᱯᱮᱭᱟᱜ ᱱᱮᱦᱚᱨ ᱠᱚ ᱤᱥᱥᱚᱨ ᱴᱷᱮᱡ ᱞᱮ ᱨᱟᱜ ᱠᱟᱛᱮ ᱞᱮ ᱡᱤᱢᱟᱹᱭᱫᱟ᱾ ᱫᱤᱱᱟᱹᱢ ᱫᱤᱱ ᱩᱱᱤ ᱤᱥᱥᱚᱨ ᱞᱮ ᱞᱟᱹᱭᱟᱭ ᱠᱟᱱᱟ, ᱩᱱᱤ ᱴᱷᱮᱡ ᱞᱮ ᱨᱟᱜ ᱫᱟ, ᱩᱱᱤ ᱴᱷᱮᱡ ᱞᱮ ᱟᱨᱚᱡᱚᱜ ᱠᱟᱱᱟ, ᱟᱞᱮ ᱨᱮᱱ ᱵᱚᱭᱦᱟ ᱢᱤᱥᱨᱟ ᱠᱚ ᱵᱟᱧᱪᱟᱣ ᱠᱚᱢᱮ ᱯᱨᱚᱵᱷᱩ, ᱟᱞᱮ ᱨᱮᱱ ᱵᱚᱭᱦᱟ ᱢᱤᱥᱨᱟ ᱠᱚᱣᱟᱜ ᱠᱟᱢ ᱠᱟᱡᱽ ᱠᱚ ᱯᱩᱨᱟᱹᱣ ᱛᱟᱠᱚ ᱢᱮ ᱯᱨᱚᱵᱷᱩ, ᱟᱞᱮ ᱨᱮᱱ ᱵᱚᱭᱦᱟ ᱢᱤᱥᱨᱟ ᱠᱚᱣᱟᱜ ᱜᱷᱟᱨᱚᱸᱡᱽ ᱠᱷᱚᱡ ᱨᱩᱣᱟᱹ ᱦᱟᱹᱥᱩ ᱠᱚ ᱥᱟᱺᱜᱤᱧ ᱢᱮ ᱯᱨᱚᱵᱷᱩ, ᱟᱞᱮ ᱨᱮᱱ ᱵᱚᱭᱦᱟ ᱢᱤᱥᱨᱟ ᱠᱚᱣᱟᱜ ᱜᱷᱟᱨᱚᱸᱡᱽ ᱨᱮ ᱞᱟᱹᱠᱛᱤ ᱡᱤᱱᱤᱥ ᱠᱚ ᱮᱢᱟᱣ ᱠᱚ ᱢᱮ ᱯᱨᱚᱵᱷᱩ, ᱟᱞᱮ ᱨᱮᱱ ᱵᱚᱭᱦᱟ ᱢᱤᱥᱨᱟ ᱠᱚ ᱚᱠᱟ ᱫᱚ ᱠᱟᱢ ᱠᱟᱡᱽ ᱠᱚ ᱢᱮᱱᱟᱜ ᱛᱟᱠᱚ ᱱᱚᱣᱟ ᱫᱷᱟᱹᱨᱛᱤ ᱨᱮ, ᱚᱱᱟ ᱠᱚ ᱢᱚᱡᱽ ᱛᱮ ᱫᱚᱦᱚ ᱡᱚᱜᱟᱣ ᱛᱟᱠᱚ ᱢᱮ ᱯᱨᱚᱵᱷᱩ᱾ ᱟᱞᱮ ᱨᱮᱱ ᱵᱚᱭᱦᱟ ᱢᱤᱥᱨᱟ ᱠᱚ ᱚᱠᱚᱭ ᱠᱚ ᱱᱮᱦᱚᱨ ᱠᱟᱱ, ᱩᱱᱠᱩ ᱨᱮᱱ ᱜᱤᱫᱟᱹᱨ ᱯᱤᱫᱟᱹᱨ ᱥᱩᱞᱩᱠ ᱛᱮ, ᱨᱟᱹᱥᱠᱟᱹ ᱛᱮ, ᱢᱚᱡᱽ ᱛᱮᱠᱚ ᱛᱟᱦᱮᱱ, ᱱᱚᱝᱠᱟᱱ ᱱᱚᱝᱠᱟᱱᱟᱜ ᱟᱨᱟᱨ ᱡᱤᱱᱤᱥ ᱵᱟᱵᱚᱛ ᱨᱮ ᱟᱯᱮ ᱚᱠᱟ ᱯᱮ ᱱᱮᱦᱚᱨ ᱠᱟᱜ, ᱚᱱᱟ ᱠᱚ ᱞᱟᱹᱜᱤᱫ ᱞᱮ ᱱᱮᱦᱚᱨᱚᱜ ᱠᱟᱱᱟ, ᱩᱱᱤ ᱤᱥᱥᱚᱨ ᱴᱷᱮᱡ ᱞᱮ ᱡᱤᱢᱟᱹᱭᱫᱟ᱾ ᱟᱫᱚ ᱱᱚᱣᱟ ᱵᱷᱤᱰᱤᱭᱳ ᱛᱚᱵᱮ ᱟᱢ ᱯᱟᱹᱦᱤᱞ ᱫᱚᱢᱮᱢ ᱧᱮᱞ ᱫᱟ ᱟᱨ ᱟᱢ ᱦᱚᱸᱢ ᱦᱩᱫᱤᱥ ᱫᱟ, ᱤᱧ ᱦᱚᱸ ᱛᱚᱵᱮ ᱤᱧᱟᱹᱜ ᱱᱮᱦᱚᱨᱤᱧ ᱫᱚᱦᱚᱭᱟ᱾ ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱨᱮᱡᱤᱥᱴᱨᱮᱥᱚᱱᱚᱜ ᱢᱮ ᱟᱨ ᱟᱢᱟᱜ ᱱᱮᱦᱚᱨ ᱠᱚ ᱞᱟᱹᱭ ᱢᱮ ᱟᱨ ᱡᱚᱲᱟᱜ ᱢᱮ᱾ ᱪᱮᱫ ᱞᱮᱠᱟ ᱡᱚᱲᱟᱜ ᱦᱩᱭᱩᱜᱼᱟ ᱚᱱᱟ ᱵᱟᱰᱟᱭ ᱞᱟᱦᱟᱭ ᱢᱮ᱾ ᱛᱚᱵᱮ ᱟᱢ ᱞᱟᱹᱜᱤᱫ ᱞᱟᱜᱟᱛᱟᱨ ᱞᱮ ᱠᱚᱭ ᱡᱚᱝᱟ ᱟᱨ ᱚᱱᱟ ᱯᱨᱚᱥᱮᱥ, ᱚᱱᱟ ᱱᱤᱭᱚᱢ ᱫᱚ ᱪᱮᱫ ᱞᱮᱠᱟ ᱠᱟᱱᱟ ᱚᱱᱟ ᱯᱷᱳᱱ ᱠᱟᱛᱮ ᱵᱟᱰᱟᱭ ᱡᱚᱝ ᱢᱮ᱾ ᱞᱟᱜᱟᱛᱟᱨ ᱟᱢ ᱟᱨ ᱟᱢᱟᱜ ᱜᱷᱟᱨᱚᱸᱡᱽ ᱞᱟᱹᱜᱤᱫ ᱤᱥᱥᱚᱨ ᱴᱷᱮᱡ ᱞᱮ ᱡᱤᱢᱟᱹᱭᱟ᱾ ᱡᱚᱛᱚ ᱫᱩᱠ ᱛᱟᱠᱞᱤᱯ ᱠᱚ, ᱡᱚᱛᱚ ᱦᱟᱨᱚᱱ ᱠᱚᱥᱴᱚ ᱠᱚ, ᱡᱚᱛᱚ ᱨᱩᱣᱟᱹ ᱦᱟᱹᱥᱩ ᱠᱚ, ᱡᱚᱛᱚ ᱮᱯᱮᱨ ᱦᱮᱸᱰᱮᱡ ᱠᱚ, ᱡᱚᱛᱚ ᱵᱮᱱᱮ ᱵᱟᱹᱭᱨᱤ ᱠᱚ, ᱡᱚᱛᱚ ᱢᱩᱥᱠᱤᱞᱟᱜ ᱠᱚ ᱩᱱᱤ ᱴᱷᱮᱡ ᱞᱮ ᱡᱤᱢᱟᱹᱭᱟ᱾ ᱟᱨ ᱟᱢᱟᱜ ᱵᱤᱥᱣᱟᱹᱥ ᱞᱮᱠᱟ ᱤᱥᱥᱚᱨ ᱫᱚ ᱟᱢᱮ ᱚᱣᱟᱨ ᱢᱮᱭᱟ, ᱟᱢᱟᱜ ᱢᱮᱫ ᱫᱟᱜ ᱠᱚᱭ ᱡᱚᱫᱟ᱾ ᱟᱫᱚ ᱱᱤᱛ ᱦᱚᱸ ᱱᱚᱣᱟ ᱵᱷᱤᱰᱤᱭᱳᱢ ᱧᱮᱞ ᱠᱟᱜ, ᱚᱱᱟ ᱤᱭᱟᱹᱛᱮ ᱱᱚᱣᱟ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨᱮ ᱜᱚᱲᱚᱣᱟᱢ ᱢᱟ, ᱵᱷᱚᱨᱟᱢ ᱢᱟ᱾ ᱥᱟᱹᱨᱤ ᱟᱢᱟᱜ ᱢᱚᱱ ᱚᱱᱛᱚᱨ ᱤᱥᱥᱚᱨᱮᱢ ᱫᱚᱦᱚ ᱠᱟᱫᱮᱭᱟ, ᱴᱷᱟᱹᱭᱮᱢ ᱮᱢ ᱠᱟᱱᱟ, ᱚᱠᱛᱮᱢ ᱮᱢ ᱱᱟ, ᱩᱱᱤ ᱤᱥᱥᱚᱨ ᱦᱚᱸ ᱫᱩᱞᱟᱹᱲᱤᱭᱟᱹ ᱵᱚᱭᱦᱟ ᱢᱤᱥᱨᱟ ᱟᱢ ᱞᱟᱹᱜᱤᱫ ᱟᱹᱛ ᱟᱨ ᱚᱠᱛᱮ ᱮᱢᱚᱜᱼᱟ᱾ ᱟᱢ ᱪᱮᱫ ᱞᱮᱠᱟ ᱛᱮᱦᱮᱧ ᱥᱚᱢᱚᱭᱮᱢ ᱮᱢ ᱮᱱᱟ ᱱᱚᱣᱟ ᱵᱷᱤᱰᱤᱭᱳ ᱟᱸᱡᱚᱢ ᱠᱟᱛᱮ, ᱢᱮᱛᱟᱜ ᱢᱮ ᱤᱥᱥᱚᱨᱟᱜ ᱠᱟᱛᱷᱟ ᱥᱮ ᱟᱢᱟᱜ ᱫᱷᱮᱭᱟᱱᱮᱢ ᱤᱫᱤ ᱠᱮᱫᱟ, ᱛᱚᱵᱮ ᱤᱥᱥᱚᱨ ᱦᱚᱸ ᱟᱢ ᱞᱟᱹᱜᱤᱫ ᱮᱢᱚᱜᱼᱟ ᱟᱨ ᱟᱢᱮ ᱟᱹᱭᱩᱨ ᱢᱮᱭᱟ ᱟᱨ ᱟᱢᱮ ᱜᱚᱲᱚ ᱟᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱵᱟᱭᱵᱮᱞ ᱨᱮᱭᱟᱜ ᱠᱟᱛᱷᱟ ᱠᱚ, ᱥᱚᱥᱛᱚᱨ ᱨᱮᱭᱟᱜ ᱠᱟᱛᱷᱟ ᱠᱚ ᱟᱸᱡᱚᱢ ᱛᱟᱵᱚᱱ ᱯᱮ, ᱢᱚᱱ ᱚᱱᱛᱚᱨ ᱨᱮ ᱫᱚᱦᱚ ᱡᱚᱜᱟᱣ ᱯᱮ, ᱵᱟᱹᱲᱛᱤ ᱪᱮᱫ ᱡᱚᱝ ᱛᱟᱵᱚᱱ ᱯᱮ, ᱟᱨ ᱱᱚᱣᱟ ᱜᱮ ᱟᱸᱥ ᱫᱚᱦᱚᱭ ᱛᱟᱵᱚᱱ ᱯᱮ, ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱨᱦᱚᱸ ᱦᱤᱡᱩᱜᱼᱟ ᱟᱵᱚ ᱡᱚᱛᱚ ᱠᱚ ᱤᱫᱤ ᱵᱚᱱ ᱞᱟᱹᱜᱤᱫ᱾ ᱢᱟ ᱟᱯᱮ ᱡᱚᱛᱚ ᱠᱚ ᱨᱟᱹᱥᱠᱟᱹ ᱛᱮ ᱛᱟᱦᱮᱱ ᱛᱟᱵᱚᱱ ᱯᱮ, ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾